ᱯᱚᱨᱥᱤᱭᱟ ᱨᱮᱱ ᱨᱟᱡᱽ ᱰᱟᱨᱤᱭᱟᱵᱟᱥ ᱫᱚ ᱰᱟᱱᱤᱭᱮᱞᱟᱜ ᱡᱟᱦᱟᱸ ᱯᱟᱹᱛᱭᱟᱹᱣ ᱧᱮᱞ ᱠᱟᱛᱮ ᱜᱚᱴᱟ ᱨᱟᱡᱽ ᱛᱮ ᱨᱮ ᱩᱱᱤ ᱫᱚ ᱢᱟᱨᱟᱝ ᱥᱟᱥᱚᱱᱤᱠ ᱵᱮᱱᱟᱣ ᱮ ᱞᱟᱹᱜᱤᱫ ᱮ ᱪᱤᱱᱛᱟ ᱠᱮᱫᱟ᱾ ᱱᱚᱣᱟ ᱧᱮᱞ ᱠᱟᱛᱮ ᱮᱴᱟᱜ ᱦᱩᱰᱩ ᱟᱨ ᱢᱚᱱᱛᱨᱤ ᱠᱚᱫᱚ ᱰᱟᱱᱤᱭᱮᱞ ᱵᱤᱨᱩᱫᱽ ᱨᱮ ᱡᱟᱦᱟᱱ ᱵᱟᱹᱲᱤᱡ ᱠᱟᱹᱢᱤ ᱥᱮ ᱠᱩᱴ ᱯᱟᱸᱡᱟ ᱠᱚ ᱮᱦᱚᱵ ᱮᱱᱟ᱾ ᱢᱮᱱᱠᱷᱟᱱ ᱩᱱᱤ ᱠᱚᱫᱚ ᱡᱟᱦᱟᱱ ᱫᱳᱥ ᱥᱮ ᱵᱷᱩᱞ ᱵᱟᱠᱚ ᱧᱟᱢ ᱞᱮᱫᱟ᱾ ᱮᱱᱛᱮ ᱩᱱᱤ ᱫᱚ ᱟᱹᱰᱤ ᱯᱟᱹᱛᱭᱟᱹᱣᱟᱱ ᱦᱚᱲᱮ ᱛᱟᱦᱮᱸ ᱠᱟᱱᱟ᱾ ᱩᱱᱨᱮ ᱩᱱᱤ ᱠᱚᱫᱚ ᱢᱤᱫᱴᱮᱱ ᱪᱟᱹᱞᱤ ᱵᱟᱭ ᱠᱟᱛᱮ ᱨᱟᱡᱽ ᱴᱷᱮᱱ ᱥᱮᱱ ᱠᱟᱛᱮ ᱠᱚ ᱢᱮᱱ ᱠᱮᱫᱟ, "ᱮ ᱢᱟᱨᱟᱝ ᱨᱟᱡᱽ, ᱟᱢᱟᱜ ᱵᱟᱹᱜᱤ ᱠᱟᱛᱮ ᱦᱤᱡᱩᱜ ᱠᱟᱱ 30 ᱫᱤᱱ ᱛᱟᱞᱟᱨᱮ ᱡᱟᱦᱟᱱ ᱮᱴᱟᱜ ᱤᱥᱚᱨ ᱥᱮ ᱢᱟᱱᱣᱟ ᱴᱷᱮᱱ ᱠᱚᱦᱚᱸ ᱡᱟᱦᱟᱱ ᱟᱨᱡᱚᱛ ᱥᱮ ᱯᱨᱟᱨᱛᱷᱚᱱᱟᱭ ᱠᱷᱟᱱ, ᱩᱱᱤ ᱫᱚ ᱥᱤᱝᱦᱟ ᱨᱮᱭᱟᱜ ᱜᱩᱯᱷᱟ ᱨᱮ ᱜᱤᱰᱤ ᱠᱟᱭ ᱦᱩᱭᱩᱜᱼᱟ᱾ ᱱᱚᱣᱟᱱᱠᱟᱱ ᱢᱤᱫᱴᱮᱱ ᱦᱩᱠᱩᱢ ᱯᱚᱛᱨᱚ ᱥᱚᱫᱚᱨ ᱟᱨ ᱥᱩᱦᱤ ᱢᱮ᱾" ᱨᱟᱡᱽ ᱫᱚ ᱚᱱᱟ ᱦᱩᱠᱩᱢ ᱯᱚᱛᱨᱚ ᱨᱮ ᱥᱩᱦᱤ ᱠᱮᱫᱟ, ᱚᱠᱟᱴᱟᱜ ᱫᱚ ᱢᱤᱰᱤᱭᱟ ᱟᱨ ᱯᱚᱨᱥᱤᱭᱟ ᱨᱮᱭᱟᱜ ᱟᱭᱤᱱ ᱞᱮᱠᱟ ᱵᱚᱫᱚᱞ ᱵᱟᱝ ᱜᱟᱱᱚᱜᱼᱟ᱾ ᱰᱟᱱᱤᱭᱮᱞ ᱫᱚ ᱡᱚᱠᱷᱚᱱᱮ ᱵᱟᱰᱟᱭ ᱠᱮᱫᱟ ᱡᱟ ᱦᱩᱠᱩᱢ ᱯᱚᱛᱨᱚ ᱨᱮ ᱥᱩᱦᱤ ᱟᱠᱟᱱᱟ, ᱩᱱᱨᱮ ᱩᱱᱤ ᱫᱚ ᱟᱡᱟᱜ ᱚᱲᱟᱜ ᱛᱮᱭ ᱪᱟᱞᱟᱣ ᱮᱱᱟ᱾ ᱩᱱᱤᱭᱟᱜ ᱪᱚᱴ ᱚᱲᱟᱜ ᱨᱮᱭᱟᱜ ᱡᱷᱟᱹᱡᱤ ᱫᱚ ᱡᱮᱨᱩᱥᱟᱞᱮᱢ ᱥᱮᱱ ᱡᱷᱤᱡ ᱛᱟᱦᱮᱸ ᱠᱟᱱᱟ᱾ ᱚᱸᱰᱮ ᱩᱱᱤ ᱫᱚ ᱞᱟᱦᱟ ᱨᱮᱭᱟᱜ ᱞᱮᱠᱟᱜᱮ ᱫᱤᱱ ᱨᱮ ᱯᱮ ᱫᱷᱟᱣ ᱡᱚᱝᱠᱚᱲ ᱠᱟᱛᱮ ᱟᱡ ᱨᱮᱱ ᱤᱥᱚᱨ ᱴᱷᱮᱱ ᱯᱨᱟᱨᱛᱷᱚᱱᱟ ᱟᱨ ᱥᱟᱨᱦᱟᱣ ᱮ ᱮᱢᱚᱜ ᱠᱟᱱ ᱛᱟᱦᱮᱸ ᱠᱟᱱᱟ᱾ ᱚᱱᱟ ᱪᱟᱹᱞᱤᱭᱟᱱ ᱦᱚᱲ ᱠᱚᱫᱚ ᱥᱮᱱ ᱠᱟᱛᱮ ᱰᱟᱱᱤᱭᱮᱞ ᱫᱚ ᱤᱥᱚᱨ ᱴᱷᱮᱱ ᱯᱨᱟᱨᱛᱷᱚᱱᱟᱭ ᱧᱮᱞ ᱠᱮᱫᱮᱭᱟ ᱟᱨ ᱨᱟᱡᱽ ᱴᱷᱮᱱ ᱥᱮᱱ ᱠᱟᱛᱮ ᱩᱱᱤ ᱵᱤᱨᱩᱫᱽ ᱨᱮᱠᱚ ᱫᱳᱥ ᱠᱮᱫᱮᱭᱟ᱾ ᱨᱟᱡᱽ ᱫᱚ ᱰᱟᱱᱤᱭᱮᱞ ᱟᱹᱰᱤ ᱫᱩᱞᱟᱹᱲᱟᱭ ᱠᱟᱱ ᱛᱟᱦᱮᱸ ᱠᱟᱱᱟ᱾ ᱚᱱᱟᱛᱮ ᱩᱱᱤ ᱵᱟᱧᱪᱟᱣᱮ ᱞᱟᱹᱜᱤᱫ ᱜᱚᱴᱟ ᱫᱤᱱ ᱮ ᱠᱩᱨᱩᱢᱩᱴᱩ ᱠᱮᱫᱟ᱾ ᱢᱮᱱᱠᱷᱟᱱ ᱨᱟᱡᱟᱜ ᱟᱭᱤᱱ ᱠᱷᱟᱹᱛᱤᱨ ᱵᱟᱫᱽᱫᱷᱚ ᱠᱟᱛᱮ ᱰᱟᱱᱤᱭᱮᱞ ᱫᱚ ᱥᱤᱝᱦᱟ ᱨᱮᱭᱟᱜ ᱜᱩᱯᱷᱟ ᱨᱮ ᱜᱤᱰᱤ ᱠᱟᱜ ᱨᱮᱭᱟᱜ ᱦᱩᱠᱩᱢ ᱮ ᱮᱢᱟᱫᱟ᱾ ᱨᱟᱡᱽ ᱫᱚ ᱰᱟᱱᱤᱭᱮᱞ ᱮ ᱢᱮᱛᱟᱫᱮᱭᱟ, "ᱟᱢᱨᱮᱱ ᱤᱥᱚᱨ, ᱚᱠᱚᱭᱮᱢ ᱥᱮᱵᱟᱭᱟᱭ ᱠᱟᱱ, ᱩᱱᱤᱜᱮ ᱟᱢ ᱫᱚᱭ ᱵᱟᱧᱪᱟᱣ ᱢᱮᱭᱟ᱾" ᱢᱤᱫᱴᱮᱱ ᱠᱤᱨᱤ ᱟᱹᱜᱩ ᱠᱟᱛᱮ ᱜᱩᱯᱷᱟ ᱨᱮᱭᱟᱜ ᱢᱚᱪᱟ ᱨᱮᱠᱚ ᱫᱚᱦᱚ ᱠᱮᱫᱟ ᱟᱨ ᱨᱟᱡᱽ ᱫᱚ ᱟᱡᱟᱜ ᱟᱨ ᱟᱡ ᱨᱮᱱ ᱢᱚᱱᱛᱨᱤ ᱠᱚᱣᱟᱜ ᱢᱚᱦᱚᱨ ᱛᱮ ᱪᱷᱟᱯ ᱠᱚ ᱮᱢ ᱠᱮᱫᱟ᱾ ᱨᱟᱡᱽ ᱫᱚ ᱜᱚᱴᱟ ᱧᱤᱫᱟᱹ ᱮᱠᱚᱨ ᱛᱮᱭ ᱛᱟᱦᱮᱱᱟ, ᱡᱟᱦᱟᱱ ᱨᱟᱥᱠᱟᱜ ᱵᱟᱭ ᱟᱸᱜᱚᱪ ᱠᱮᱫᱟ ᱟᱨ ᱩᱱᱤᱭᱟᱜ ᱡᱟᱹᱯᱤᱫ ᱟᱫ ᱮᱱᱟ᱾ ᱛᱟᱭᱚᱢ ᱫᱤᱱ ᱥᱮᱛᱟᱜ ᱨᱮ ᱩᱥᱟᱹᱨᱟ ᱵᱮᱨᱮᱫ ᱠᱟᱛᱮ ᱨᱟᱡᱽ ᱫᱚ ᱥᱤᱝᱦᱟ ᱨᱮᱭᱟᱜ ᱜᱩᱯᱷᱟ ᱥᱮᱱ ᱮ ᱫᱩᱲ ᱠᱮᱫᱟ᱾ ᱜᱩᱯᱷᱟ ᱥᱟᱢᱟᱝ ᱨᱮ ᱥᱮᱴᱮᱨ ᱠᱟᱛᱮ ᱩᱱᱤ ᱫᱚ ᱟᱹᱰᱤ ᱵᱷᱟᱣᱱᱟ ᱨᱚᱲ ᱛᱮ ᱰᱟᱱᱤᱭᱮᱞ ᱮ ᱦᱚᱦᱚ ᱟᱫᱮᱭᱟ, "ᱮ ᱡᱤᱣᱤᱫ ᱤᱥᱚᱨ ᱨᱮᱱ ᱜᱩᱛᱤ ᱰᱟᱱᱤᱭᱮᱞ, ᱟᱢᱨᱮᱱ ᱤᱥᱚᱨ ᱫᱚ ᱥᱤᱝᱦᱟ ᱠᱚ ᱠᱷᱚᱱ ᱟᱢ ᱵᱟᱧᱪᱟᱣ ᱮ ᱫᱟᱲᱮᱭᱟᱜ ᱢᱮ?" ᱰᱟᱱᱤᱭᱮᱞ ᱫᱚ ᱨᱟᱡᱽ ᱮ ᱨᱚᱲ ᱨᱩᱣᱟᱹᱲ ᱟᱹᱜᱩᱫᱮᱭᱟ, "ᱮ ᱢᱟᱨᱟᱝ ᱨᱟᱡᱽ, ᱟᱢ ᱫᱚ ᱡᱟᱣᱜᱮᱢ ᱡᱤᱣᱤᱫ ᱠᱚᱜ ᱢᱟ᱾ ᱤᱧᱨᱮᱱ ᱤᱥᱚᱨ ᱫᱚ ᱟᱡᱨᱤᱱ ᱫᱩᱛᱤ ᱠᱩᱞ ᱠᱟᱛᱮ ᱥᱤᱝᱦᱟ ᱠᱚᱣᱟᱜ ᱢᱚᱪᱟᱭ ᱵᱚᱱᱫ ᱠᱮᱫ ᱛᱟᱠᱚᱣᱟ᱾ ᱩᱱᱤ ᱠᱚᱫᱚ ᱤᱧᱟᱜ ᱡᱟᱦᱟᱱ ᱵᱟᱹᱲᱤᱡ ᱵᱟᱠᱚ ᱠᱟᱹᱢᱤ ᱟᱠᱟᱫᱟ᱾ ᱮᱱᱛᱮ ᱤᱥᱚᱨ ᱥᱟᱢᱟᱝ ᱨᱮ ᱤᱧ ᱫᱚ ᱵᱤᱫᱩᱥᱤᱧ ᱛᱟᱦᱮᱸ ᱠᱟᱱᱟ᱾ ᱟᱨ ᱮ ᱢᱟᱨᱟᱝ ᱨᱟᱡᱽ, ᱟᱢ ᱥᱟᱢᱟᱝ ᱨᱮᱦᱚᱸ ᱡᱟᱦᱟᱱ ᱫᱳᱥ ᱵᱟᱝ ᱠᱟᱹᱢᱤ ᱟᱠᱟᱫᱟ᱾ ᱚᱱᱟᱛᱮ ᱨᱟᱡᱽ ᱫᱚ ᱟᱹᱰᱤ ᱨᱟᱹᱥᱠᱟᱹᱭᱮᱱᱟ ᱟᱨ ᱫᱟᱱᱤᱭᱮᱞ ᱫᱚ ᱜᱩᱯᱷᱟ ᱠᱷᱚᱱ ᱩᱰᱩᱠ ᱟᱹᱜᱩ ᱨᱮᱭᱟᱜ ᱦᱩᱠᱩᱢᱮ ᱮᱢᱟᱫᱟ᱾ ᱫᱟᱱᱤᱭᱮᱞ ᱩᱰᱩᱠ ᱟᱹᱜᱩᱭᱮᱱ ᱠᱷᱟᱱ ᱧᱮᱞᱮᱱᱟ ᱡᱟ ᱩᱱᱤᱭᱟᱜ ᱦᱚᱲᱢᱚ ᱨᱮ ᱛᱷᱚᱲᱟ ᱦᱚᱸ ᱜᱷᱟᱣ ᱵᱟᱝ ᱞᱟᱜᱟᱣ ᱟᱠᱟᱱᱟ᱾ ᱮᱱᱛᱮ ᱩᱱᱤ ᱫᱚ ᱟᱡᱨᱮᱱ ᱤᱥᱚᱨ ᱨᱮᱭ ᱯᱟᱹᱛᱭᱟᱹᱣ ᱞᱮᱱ ᱛᱟᱦᱮᱸ ᱠᱟᱱᱟ᱾ ᱛᱟᱭᱚᱢ ᱛᱮ ᱨᱟᱡᱟᱜ ᱦᱩᱠᱩᱢ ᱛᱮ ᱚᱱᱟ ᱪᱟᱹᱞᱤᱭᱟᱱ ᱦᱚᱲ ᱠᱚ ᱟᱹᱜᱩ ᱠᱟᱛᱮ ᱥᱤᱝᱦᱟ ᱨᱮᱭᱟᱜ ᱜᱩᱯᱷᱟ ᱨᱮᱠᱚ ᱜᱤᱰᱤ ᱠᱮᱫ ᱠᱚᱣᱟ᱾ ᱟᱨ ᱩᱱᱤ ᱠᱚ ᱜᱩᱯᱷᱟ ᱨᱮᱭᱟᱜ ᱞᱟᱛᱟᱨ ᱵᱟᱠᱚ ᱥᱮᱴᱮᱨᱮᱱ ᱞᱟᱦᱟ ᱨᱮᱜᱮ ᱥᱤᱝᱦᱟ ᱠᱚᱫᱚ ᱚᱱᱟ ᱠᱚ ᱨᱮᱡ ᱠᱟᱛᱮ ᱥᱟᱱᱟᱢ ᱡᱟᱱ ᱠᱚ ᱨᱟᱹᱯᱩᱫ ᱠᱮᱫ ᱛᱟᱠᱚᱣᱟ᱾ ᱨᱟᱡᱽ ᱫᱟᱨᱤᱭᱟᱵᱟᱥ ᱫᱚ ᱥᱟᱱᱟᱢ ᱦᱚᱲ ᱠᱚ ᱴᱷᱮᱱ ᱦᱩᱠᱩᱢ ᱯᱚᱛᱨᱚᱭ ᱠᱩᱞ ᱠᱮᱫᱟ, ᱫᱟᱱᱤᱭᱮᱞ ᱨᱤᱱ ᱤᱥᱚᱨ ᱥᱟᱢᱟᱝ ᱨᱮ ᱥᱟᱱᱟᱢ ᱦᱚᱲ ᱠᱚ ᱵᱚᱛᱚᱨᱚᱜ ᱢᱟ᱾ ᱮᱱᱛᱮ ᱩᱱᱤ ᱜᱮ ᱡᱤᱣᱤᱫ ᱤᱥᱚᱨ ᱠᱟᱱᱤᱭ, ᱩᱱᱤ ᱫᱚ ᱡᱟᱣᱜᱮ ᱛᱟᱦᱮᱸ ᱠᱟᱱᱤ ᱟᱨ ᱩᱱᱤᱭᱟᱜ ᱨᱟᱡᱽ ᱫᱚ ᱛᱤᱥ ᱦᱚᱸ ᱵᱟᱝ ᱨᱟᱹᱯᱩᱫᱚᱜᱼᱟ᱾